ᱟᱨ ᱩᱰᱩᱠ ᱛᱚᱨᱟ ᱧᱟᱢ ᱠᱟᱫᱮᱭᱟ ᱱᱩᱭ ᱥᱟᱵᱥᱠᱨᱟᱭᱵᱟᱨ᱾ ᱟᱨ ᱱᱤᱛᱚᱜ ᱟᱯᱮ ᱥᱟᱶ ᱧᱮᱯᱮᱞ ᱛᱚᱨᱟ ᱦᱚᱪᱚᱭ ᱠᱟᱹᱱᱟᱹᱧ᱾ ᱪᱮᱞᱮ, ᱟᱯᱮ ᱜᱮ ᱞᱟᱹᱭ ᱯᱮ, ᱱᱩᱭ ᱠᱤ ᱵᱟᱝ ᱩᱨᱩᱢ ᱠᱟᱫᱮᱭᱟ ᱯᱮ? ᱡᱚᱛᱚ ᱜᱮ ᱩᱨᱩᱢ ᱜᱮ᱾ ᱢᱟᱱᱮ ᱡᱟᱦᱟᱸᱭ ᱠᱚ ᱱᱚᱝᱠᱟ ᱧᱟᱯᱟᱢ ᱟᱵᱚᱱ ᱛᱚ ᱨᱚᱯᱚᱲ ᱯᱮ᱾ ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱟᱨ ᱢᱤᱫᱴᱤᱡ ᱱᱟᱣᱟ ᱵᱞᱚᱜ ᱨᱮ ᱟᱯᱮ ᱠᱚᱣᱟᱜ ᱟᱛᱟᱝ ᱫᱟᱨᱟᱢ᱾ ᱛᱚ ᱟᱯᱮ ᱥᱟᱱᱟᱢ ᱦᱚᱲ ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱤᱧ ᱢᱟ ᱧᱮᱞᱤᱧ ᱠᱟᱱ ᱜᱮᱭᱟ ᱯᱮ ᱡᱟᱣ ᱠᱷᱚᱱ ᱜᱮ, ᱤᱧ ᱢᱟ ᱱᱤᱝᱠᱟᱹ ᱜᱮ ᱫᱤᱱᱟᱹᱢ ᱜᱮ, ᱢᱟᱱᱮ ᱱᱟᱯᱟᱭ ᱜᱮ᱾ ᱛᱚ ᱱᱤᱛᱚᱜ ᱦᱚᱸ ᱚᱠᱛᱚ ᱠᱚᱫᱚ ᱛᱟᱵᱚᱱ 9ᱴᱟ ᱦᱩᱭ ᱜᱚᱫ ᱟᱠᱟᱱᱟ, ᱟᱨ ᱪᱟᱞᱟᱣ ᱟᱠᱟᱱᱟᱭ ᱟᱡ ᱫᱚ ᱛᱟᱹᱞᱤᱧ ᱫᱟᱠᱟ ᱠᱚ ᱡᱚᱢ ᱵᱟᱲᱟ ᱠᱟᱛᱮ ᱠᱞᱟᱵᱽ ᱛᱮ᱾ ᱟᱨ ᱤᱧ ᱛᱮᱦᱮᱧ ᱯᱷᱳᱱ ᱤᱧ ᱴᱷᱮᱡ ᱜᱮ ᱢᱮᱱᱟᱜᱼᱟ, ᱪᱮᱫᱟᱜ ᱥᱮ ᱤᱧ ᱛᱮᱦᱮᱧ ᱠᱚᱞᱮᱡᱽ ᱪᱟᱞᱟᱜ ᱞᱟᱹᱜᱤᱫ ᱤᱧ᱾ ᱛᱮᱦᱮᱧ ᱫᱚ ᱡᱤᱤ ᱯᱮᱯᱟᱨ ᱤᱧᱟᱹᱜ ᱮᱠᱡᱟᱢ ᱢᱮᱱᱟᱜᱼᱟ᱾ ᱢᱟᱱᱮ ᱤᱧ ᱨᱮᱱ ᱜᱟᱛᱮ ᱠᱚ ᱥᱮ ᱡᱤᱤ ᱨᱮ ᱡᱚᱛᱚ ᱯᱚᱞᱤᱴᱤᱠᱟᱞ ᱥᱟᱭᱮᱱᱥ ᱢᱮᱱᱟᱜ ᱛᱟᱠᱚᱣᱟ, ᱟᱨ ᱤᱧᱟᱹᱜ ᱠᱷᱟᱱ ᱜᱮ ᱦᱤᱥᱴᱨᱤ᱾ ᱛᱚ ᱮᱠᱞᱟ ᱜᱮ ᱪᱟᱞᱟᱜ ᱦᱩᱭᱩᱜ ᱛᱤᱧᱟᱹ ᱛᱮᱦᱮᱧ ᱦᱚᱸ᱾ ᱟᱨ ᱜᱮ ᱥᱟᱯᱲᱟᱜ ᱟᱹᱧ, 11 ᱵᱟᱡᱮ ᱠᱷᱚᱱᱟᱜ ᱮᱠᱡᱟᱢ ᱛᱤᱧ᱾ ᱛᱚ ᱫᱟᱠᱟ ᱠᱚᱫᱚ ᱡᱚᱢ ᱦᱩᱭ ᱠᱟᱹᱧ ᱟᱨ ᱵᱟᱝ ᱦᱩᱭ, ᱱᱤᱛᱚᱜ ᱫᱚ ᱨᱮᱭᱟᱲ ᱜᱮ ᱵᱩᱡᱷᱟᱹᱜ ᱠᱟᱱᱟ᱾ ᱟᱞᱮ ᱥᱮᱫ ᱥᱮ ᱰᱩᱸᱰᱨᱩᱜ ᱰᱩᱸᱰᱨᱩᱜ ᱠᱟᱜ, ᱩᱱᱟᱹᱜ ᱵᱷᱟᱹᱜᱤ ᱛᱮ ᱥᱤᱛᱩᱝ ᱵᱟᱝ ᱥᱤᱛᱩᱝ ᱠᱟᱜ᱾ ᱛᱚ ᱚᱱᱟ ᱠᱷᱟᱹᱛᱤᱨ ᱩᱢ ᱠᱚᱫᱚ ᱵᱟᱝᱟ, ᱱᱤᱛᱚᱜ ᱱᱟᱹᱠᱤᱡ ᱵᱟᱲᱟ ᱥᱟᱯᱲᱟᱣ ᱵᱟᱲᱟ ᱠᱟᱛᱮ ᱪᱟᱞᱟᱜ ᱟᱹᱧ᱾ ᱟᱹᱨᱩᱵ ᱥᱟᱯᱷᱟ ᱠᱚᱫᱚ ᱦᱩᱭ ᱠᱟᱱᱟ᱾ ᱟᱨ ᱨᱤᱭᱟ ᱧᱮᱞᱮ ᱯᱮ ᱚᱠᱟᱨᱮ ᱫᱮᱡ ᱠᱟᱱᱟᱭ᱾ ᱫᱮᱡ ᱥᱟᱱᱟ ᱠᱮᱫᱮᱭᱟ ᱛᱚ ᱱᱤᱛᱚᱜ ᱫᱚ ᱟᱬᱜᱚ ᱥᱟᱱᱟᱭᱮ ᱠᱟᱱᱟ᱾ ᱦᱤᱡᱩᱜ ᱢᱮ ᱫᱮᱞᱟ, ᱦᱤᱡᱩᱜ ᱢᱮ᱾ ᱫᱚᱱ ᱠᱮᱜᱼᱟᱢ? ᱱᱤᱭᱟᱹ ᱰᱟᱵᱟ ᱨᱮᱫᱚ ᱛᱤᱧ, ᱚᱱᱟ ᱨᱮᱫᱚ ᱥᱩᱭ ᱥᱩᱛᱟᱹᱢ ᱠᱚ ᱢᱮᱱᱟᱜᱼᱟ᱾ ᱡᱚᱠᱷᱚᱱ ᱤᱧ ᱪᱟᱞᱟᱜ ᱛᱟᱦᱮᱱᱤᱧ ᱥᱮ ᱥᱤᱞᱟᱹᱭ ᱪᱮᱫᱚᱜ, ᱛᱚ ᱚᱱᱟ ᱰᱟᱵᱟ ᱨᱮᱜᱮ ᱥᱩᱭ ᱠᱚ, ᱥᱩᱛᱟᱹᱢ ᱠᱚ, ᱵᱚᱵᱤᱱ ᱠᱚ, ᱡᱚᱛᱚᱱᱟᱜ ᱤᱫᱤ ᱛᱟᱦᱮᱱᱟᱹᱧ᱾ ᱟᱨ ᱚᱱᱟ ᱠᱷᱟᱹᱛᱤᱨ ᱜᱮ ᱱᱤᱛᱚᱜ ᱦᱚᱸ ᱚᱱᱟ ᱨᱮᱜᱮ ᱫᱚᱦᱚ ᱟᱠᱟᱫᱟᱹᱧ᱾ ᱟᱫᱚ ᱥᱠᱩᱞ ᱰᱨᱮᱥ, ᱢᱟᱱᱮ ᱥᱠᱩᱞ ᱰᱨᱮᱥ ᱞᱟᱹᱭᱮᱫᱟᱹᱧ, ᱚᱱᱟ ᱠᱚᱞᱮᱡᱽ ᱰᱨᱮᱥ ᱱᱚᱰᱮᱱᱟᱜ ᱦᱩᱠ ᱛᱤᱧ ᱪᱷᱟᱲᱟᱣ ᱞᱮᱱᱟ, ᱚᱱᱟ ᱠᱤ ᱞᱟᱜᱟᱣ ᱧᱚᱜ ᱟᱹᱱᱟᱹᱧ᱾ ᱚᱱᱟ ᱠᱷᱟᱹᱛᱤᱨ ᱱᱩᱭ ᱚᱱᱟ ᱜᱮ ᱥᱟᱵ ᱟᱠᱟᱫ ᱨᱤᱭᱟ ᱱᱤᱛᱚᱜ ᱦᱚᱸ ᱱᱚᱜᱼᱚᱭ᱾ ᱛᱚ ᱪᱚᱞᱚ, ᱛᱮᱦᱮᱧᱟᱜ ᱵᱞᱚᱜ ᱨᱮᱦᱚᱸ ᱡᱟᱣ ᱞᱮᱠᱟ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱨᱤᱡ᱾ ᱟᱨ ᱟᱥᱚᱜ ᱟᱹᱧ ᱡᱟᱦᱟᱸᱭ ᱠᱚᱯᱮ ᱱᱟᱣᱟ ᱜᱮᱭᱟ, ᱱᱤᱦᱟᱹᱛ ᱯᱮ ᱥᱟᱵᱥᱠᱨᱟᱭᱤᱵ ᱛᱟᱵᱚᱱᱟ᱾ ᱛᱚ ᱛᱮᱦᱮᱧ ᱦᱚᱸ ᱪᱚᱞᱚ ᱡᱟᱣ ᱞᱮᱠᱟ ᱵᱚᱱ ᱞᱟᱦᱟ ᱞᱮᱱ ᱜᱮ᱾ ᱱᱤᱛᱚᱜ ᱫᱚ ᱞᱟᱦᱟ ᱥᱟᱯᱲᱟᱣ ᱞᱮᱱ ᱜᱮ, ᱥᱩᱠᱨᱤ ᱠᱚ ᱡᱚᱛᱚᱱᱟᱜ ᱫᱟᱠᱟ ᱠᱚ ᱮᱢ ᱦᱩᱭ ᱠᱟᱜ ᱠᱚᱣᱟᱹᱧ᱾ ᱤᱧᱟᱹᱜ ᱠᱟᱹᱢᱤ ᱠᱚ ᱛᱮᱦᱮᱧ ᱫᱚ ᱟᱹᱰᱤ ᱟᱬᱜᱟᱛ ᱨᱮ ᱥᱟᱹᱛ ᱠᱟᱜ ᱟᱹᱧ ᱛᱮᱦᱮᱧ ᱫᱚ᱾ ᱠᱷᱟᱹᱞᱤ ᱤᱧ ᱜᱮ ᱟᱹᱣᱨᱤ ᱥᱟᱹᱛᱚᱜ ᱟᱹᱧ, ᱱᱤᱛᱚᱜ ᱥᱟᱯᱲᱟᱣ ᱦᱩᱭᱩᱜ ᱛᱤᱧᱟᱹ᱾ ᱦᱟᱯᱮ, ᱱᱤᱛᱚᱜ ᱤᱧ ᱥᱟᱯᱲᱟᱣ ᱞᱟᱹᱜᱤᱫᱚᱜ ᱠᱷᱟᱱᱤᱧ, ᱱᱤᱛᱚᱜ ᱦᱚᱵᱚᱨ ᱟᱠᱟᱱᱟ, ᱪᱷᱟᱲᱟ ᱵᱟᱝ ᱪᱷᱟᱲᱟᱜ ᱠᱟᱱᱟ᱾ ᱟᱢ ᱥᱠᱩᱞ ᱪᱟᱞᱟᱜ ᱟᱢ? ᱛᱚ ᱟᱡ ᱫᱚ ᱵᱟᱭ ᱪᱟᱞᱟᱜᱼᱟ᱾ ᱟᱨ ᱪᱮᱫ ᱞᱟᱹᱭᱟᱹᱧ ᱥᱮ, ᱱᱩᱠᱩ ᱢᱟᱱᱮ, ᱱᱩᱠᱩ ᱢᱟ ᱰᱮᱲᱟᱝ ᱟᱹᱛᱩ, ᱛᱚ ᱚᱝᱜᱚᱱᱵᱟᱲᱤ ᱛᱟᱠᱚ ᱦᱟᱱᱮ ᱰᱮᱲᱟᱝ ᱨᱮᱜᱮ, ᱟᱨ ᱟᱠᱚ ᱢᱟ ᱢᱮᱱᱟᱜ ᱠᱚᱣᱟ ᱱᱚᱰᱮ ᱛᱤᱨᱤᱞᱰᱤ ᱥᱩᱨ, ᱢᱟᱱᱮ ᱥᱤᱨᱤᱥᱵᱩᱱᱤ ᱴᱚᱞᱟ ᱢᱮᱛᱟᱜᱼᱟ ᱠᱚ᱾ ᱛᱚ ᱱᱤᱱᱟᱹᱜ ᱥᱮᱬᱟ ᱥᱮᱬᱟ ᱜᱤᱫᱽᱨᱟᱹ ᱢᱟ ᱚᱝᱜᱚᱱᱵᱟᱲᱤ ᱠᱚ ᱤᱫᱤ ᱠᱚᱣᱟ, ᱢᱮᱱᱠᱷᱟᱱ ᱱᱩᱭ ᱫᱚ ᱩᱱᱟᱹᱜ ᱡᱷᱟᱹᱞ ᱚᱠᱚᱭ ᱤᱫᱤᱭᱮᱭᱟ? ᱚᱱᱟ ᱠᱷᱟᱹᱛᱤᱨ ᱚᱲᱟᱜ ᱨᱮᱜᱮ᱾ ᱟᱨ ᱡᱟᱦᱟᱸ ᱛᱤᱥ ᱢᱮᱛᱟᱭᱟᱢ ᱥᱮ ᱪᱟᱞᱟᱜ ᱟᱢ ᱥᱠᱩᱞ ᱛᱚ ᱦᱳᱭᱟᱭ, ᱢᱮᱱᱠᱷᱟᱱ ᱪᱟᱞᱟᱜ ᱠᱷᱟᱱ ᱜᱮ ᱵᱟᱝ ᱟᱜᱼᱟᱭ᱾ ᱥᱟᱯᱲᱟᱣ ᱦᱩᱭᱱᱟᱹᱧ ᱛᱟᱵᱚ, ᱟᱨ ᱛᱮᱦᱮᱧ ᱫᱚ ᱱᱚᱜᱼᱚᱭ ᱯᱩᱨᱟᱹ ᱪᱚᱨᱚᱠ ᱜᱮ ᱫᱩᱯᱟᱴᱴᱟ ᱫᱚ ᱜᱚᱜ ᱠᱟᱜ ᱟᱹᱧ, ᱱᱚᱝᱠᱟ ᱵᱮᱫᱷᱟᱣ ᱟᱹᱪᱩᱨ ᱫᱚ ᱵᱟᱝ, ᱥᱤᱫᱷᱟᱹ ᱥᱤᱫᱷᱤ᱾ ᱟᱨ ᱱᱤᱛᱚᱜ ᱫᱚ ᱪᱟᱞᱟᱣ ᱩᱛᱟᱹᱨᱚᱜ ᱠᱟᱹᱱᱟᱹᱧ᱾ ᱚᱲᱟᱜ ᱠᱚᱦᱚᱸ ᱪᱟᱹᱵᱤ ᱠᱮᱜ ᱟᱹᱧ ᱛᱟᱵᱚ ᱚᱱᱮ, ᱟᱨ ᱡᱚᱛᱚᱱᱟᱜ ᱜᱮᱛᱚ ᱦᱩᱭᱱᱟ᱾ ᱱᱚᱰᱮ ᱢᱟ ᱪᱟᱹᱵᱤ ᱵᱟᱝᱟ ᱛᱟᱞᱮ᱾ ᱱᱤᱝᱠᱟᱹ ᱛᱮᱜᱮ ᱵᱟᱹᱜᱤ ᱦᱚᱴᱚ ᱟᱹᱧ᱾ ᱟᱨ ᱨᱤᱭᱟ ᱧᱮᱞᱮᱭᱟ ᱯᱮ ᱪᱮᱫ ᱪᱤᱠᱟᱹᱭᱮᱫᱼᱟᱭ᱾ ᱪᱮᱫ ᱯᱟᱱᱛᱮᱭᱮᱜᱼᱟᱢ? ᱦᱮᱸ? ᱪᱮᱫ ᱯᱟᱱᱛᱮ ᱠᱟᱱᱟᱢ? ᱟᱢ ᱪᱮᱫ ᱢᱟᱥᱮ? ᱩᱠᱩᱨ? ᱚᱱᱟ? ᱪᱮᱫ ᱠᱟᱱᱟ? ᱦᱮᱸ? ᱵᱮᱥ ᱪᱮᱦᱨᱟ ᱞᱟᱹᱭ ᱢᱮ᱾ ᱵᱤᱞᱤ ᱠᱟᱱᱟ᱾ ᱱᱚᱣᱟ ᱰᱤᱢᱵᱩ, ᱰᱤᱢᱵᱩ ᱢᱮᱛᱟᱜᱼᱟ ᱞᱮ᱾ ᱰᱤᱢᱵᱩ ᱞᱮ ᱢᱮᱛᱟᱜᱼᱟ, ᱟᱯᱮ ᱪᱮᱫ ᱯᱮ ᱢᱮᱛᱟᱜᱼᱟ? ᱱᱩᱭ ᱚᱱᱟᱜᱮ ᱪᱮᱫ ᱞᱮᱠᱟ ᱜᱚᱫ ᱠᱟᱛᱮ, ᱦᱚᱵᱚᱨ ᱠᱟᱛᱮ ᱥᱚᱠᱛᱚ ᱠᱷᱮᱞ ᱠᱟᱱᱟᱭ ᱱᱩᱭ ᱥᱮ, ᱚᱱᱟᱛᱮ ᱫᱤᱱ ᱜᱮ ᱚᱱᱟᱜᱮ ᱜᱚᱫᱟᱭ᱾ ᱦᱮᱸ ᱥᱮ ᱢᱟ? ᱤᱧ ᱩᱱᱤ ᱚᱲᱟᱜ ᱤᱧ ᱤᱫᱤ ᱦᱚᱴᱚ ᱠᱟᱭᱟ, ᱛᱟᱨᱯᱚᱨᱮ ᱜᱮ ᱩᱰᱩᱠᱚᱜ ᱟᱹᱧ᱾ ᱢᱮᱱᱠᱷᱟᱱ ᱩᱱᱤ ᱧᱮᱞᱮ ᱯᱮᱥᱮ, ᱱᱤᱛ ᱦᱚᱸ ᱪᱷᱩᱴᱟᱹᱣ ᱟᱠᱟᱱ ᱜᱮᱭᱟ ᱜᱚᱜᱚᱫ ᱜᱮ᱾ ᱚᱱᱟᱨᱮ ᱪᱮᱫ ᱢᱚᱱᱮ ᱛᱟᱭ ᱪᱚ, ᱫᱤᱱ ᱜᱮ ᱦᱤᱡᱩᱜᱼᱟᱭ, ᱢᱟᱱᱮ ᱚᱱᱛᱮ ᱵᱟᱲᱜᱮ ᱥᱮᱱ ᱪᱟᱞᱟᱜᱼᱟᱭ ᱟᱨ ᱜᱚᱫ ᱮ ᱪᱷᱩᱴᱟᱹᱣ ᱠᱚᱜᱼᱟ᱾ ᱢᱮᱛᱟᱭᱟᱢ ᱪᱮᱫ ᱞᱮ ᱵᱤᱞᱤ ᱜᱚᱫ ᱠᱟᱹᱱᱟᱹᱧ᱾ ᱜᱚᱫ ᱵᱟᱭ ᱞᱟᱹᱭᱟ, ᱛᱩᱫ ᱞᱟᱹᱭᱟ, ᱛᱩᱫ, ᱵᱤᱞᱤ ᱛᱩᱫ ᱠᱟᱹᱱᱟᱹᱧ᱾ ᱫᱮᱞᱟ ᱦᱤᱡᱩᱜ ᱢᱮ, ᱫᱮᱞᱟ᱾ ᱟᱨ ᱯᱤᱯᱤ ᱫᱚ ᱛᱟᱭᱚᱢ ᱛᱮ, ᱫᱮᱞᱟ ᱦᱤᱡᱩᱜ ᱢᱮ᱾ ᱦᱚᱸ, ᱚᱱᱟ ᱤᱫᱤ ᱛᱚᱨᱟᱭ ᱢᱮ ᱚᱲᱟᱜ, ᱫᱮᱞᱟ᱾ ᱚᱱᱟ ᱤᱫᱤᱭᱟᱢ? ᱦᱮᱸ? ᱦᱮᱸ? ᱤᱫᱤᱭᱟᱢ? ᱪᱚ, ᱪᱚ, ᱛᱟᱭᱚᱢ ᱛᱮ ᱤᱫᱤ ᱢᱮ ᱱᱟᱦᱟᱜ, ᱦᱳᱭ᱾ ᱛᱟᱭᱚᱢ ᱛᱮ, ᱦᱮᱸ ᱥᱮ? ᱪᱟᱞᱟᱜ ᱢᱮ ᱫᱩ᱾ ᱚᱵᱟᱜ ᱪᱟᱞᱟᱜ ᱢᱮ᱾ ᱤᱧ ᱫᱚ ᱤᱥᱠᱩᱞ ᱪᱟᱞᱟᱜ ᱠᱷᱟᱱ ᱫᱩᱧ᱾ ᱚᱠᱟᱛᱮᱢ ᱪᱟᱞᱟᱜᱼᱟ? ᱚᱠᱟᱛᱮ? ᱟᱹᱰᱤ ᱡᱷᱟᱹᱞᱮᱢ ᱪᱟᱞᱟᱜᱼᱟ᱾ ᱤᱧ ᱫᱚ ᱤᱥᱠᱩᱞᱤᱧ ᱪᱟᱞᱟᱜ ᱠᱟᱱᱟ, ᱤᱥᱠᱩᱞ᱾ ᱠᱟᱠᱩ ᱱᱟᱜ ᱦᱤᱡᱩᱜ, ᱠᱟᱠᱩ ᱥᱮᱫ ᱪᱟᱞᱟᱜ ᱢᱮ᱾ ᱫᱩ᱾ ᱫᱩ᱾ ᱪᱚ, ᱦᱟᱹᱱᱤ ᱢᱟᱭ ᱦᱚᱦᱚᱭᱮᱫᱼᱟ, ᱦᱟᱹᱱᱤ᱾ ᱪᱮᱫ ᱪᱚ ᱡᱚᱢᱮᱫᱼᱟᱭ᱾ ᱪᱚᱞᱚ᱾ ᱫᱟᱹᱲ ᱢᱮ, ᱫᱟᱹᱲ ᱢᱮ, ᱫᱟᱹᱲ ᱢᱮ, ᱜᱟᱹᱰᱤ ᱵᱟᱭ ᱦᱤᱡᱩᱜ ᱠᱟᱱᱟ᱾ ᱩᱱᱤ ᱢᱟ ᱤᱧ ᱜᱮ ᱯᱟᱸᱡᱟ ᱥᱟᱱᱟᱭᱮ ᱠᱟᱱ ᱛᱟᱦᱮᱱᱟ ᱥᱮ᱾ ᱛᱚ ᱡᱟᱦᱟᱸ ᱛᱤᱥ ᱜᱮ ᱢᱟᱱᱮ ᱡᱟᱦᱟᱸ ᱥᱮᱫ ᱪᱟᱞᱟᱜ ᱞᱮᱠᱟ ᱴᱷᱤᱠᱟᱹᱭ ᱠᱷᱟᱱ ᱜᱮ ᱤᱧ ᱴᱷᱮᱡ ᱦᱤᱡᱩᱜ ᱟᱭ᱾ ᱟᱨ ᱞᱟᱹᱭ ᱤᱧ ᱦᱚᱸ ᱪᱟᱞᱟᱜ ᱟᱹᱧ᱾ ᱟᱨ ᱪᱮᱫ ᱞᱟᱹᱭ ᱩᱱᱤ ᱨᱟᱜ ᱦᱚᱪᱚ ᱞᱮᱠᱷᱟᱡ ᱥᱮ ᱤᱧ ᱦᱚᱸ ᱨᱟᱜ ᱥᱟᱱᱟᱧ ᱜᱮᱭᱟ᱾ ᱚᱱᱟ ᱠᱷᱟᱹᱛᱤᱨ ᱟᱹᱰᱤ ᱠᱚᱥᱴᱚ ᱠᱟᱛᱮ ᱵᱷᱩᱞᱟᱹᱣ ᱦᱚᱴᱚ ᱠᱟᱛᱮ ᱱᱤᱛᱚᱜ ᱦᱮᱡ ᱟᱠᱟᱱᱟᱹᱧ᱾ ᱫᱤᱱ ᱜᱮ ᱚᱱᱠᱟ, ᱛᱮᱦᱮᱧ ᱥᱩᱢᱩᱝ ᱫᱚ ᱵᱟᱝ᱾ ᱛᱮᱦᱮᱧ ᱦᱚᱸ ᱧᱮᱞ ᱯᱮ, ᱱᱚᱰᱮ ᱢᱟᱞᱜᱟᱹᱰᱤ ᱛᱤᱸᱜᱩ ᱟᱠᱟᱱ ᱜᱮᱭᱟ᱾ ᱤᱧ ᱫᱚ ᱨᱟᱜ ᱜᱮ ᱥᱟᱱᱟᱧᱟ ᱚᱱᱟ ᱞᱟᱹᱜᱤᱫ ᱥᱮ᱾ ᱟᱬᱜᱚᱭᱮᱱᱟᱹᱧ ᱛᱟᱵᱚ ᱜᱟᱹᱰᱤ ᱠᱷᱚᱱᱟᱜ ᱟᱨ ᱱᱤᱛᱚᱜ ᱥᱮᱴᱮᱨ ᱟᱠᱟᱱᱟᱹᱧ ᱱᱚᱜᱼᱚᱭ ᱱᱚᱰᱮ ᱡᱤᱞᱯᱤ ᱪᱚᱠ᱾ ᱟᱨ ᱛᱮᱦᱮᱧ ᱫᱚ ᱵᱟᱥ ᱛᱮᱫᱚ ᱵᱟᱝᱟ, ᱥᱟᱣᱟᱨᱤ ᱛᱮ ᱦᱮᱡ ᱟᱠᱟᱱᱟᱹᱧ᱾ ᱟᱨ ᱱᱤᱛᱚᱜ ᱴᱟᱭᱤᱢ ᱞᱟᱹᱭ ᱟᱯᱮ ᱥᱮ 10:40 ᱦᱩᱭᱱᱟ ᱟᱨ 11 ᱵᱟᱡᱮ ᱠᱷᱚᱱᱟᱜ ᱟᱞᱮᱭᱟᱜ ᱮᱠᱡᱟᱢ᱾ ᱟᱨ ᱪᱮᱫ ᱢᱮᱱᱟᱢ ᱥᱮ, ᱤᱧ ᱢᱟ ᱵᱟᱥ ᱛᱟᱺᱜᱤᱭᱮᱫ ᱛᱟᱦᱮᱱᱟᱹᱧ, ᱢᱮᱱᱠᱷᱟᱱ ᱛᱮᱦᱮᱧ ᱢᱟ ᱵᱟᱥ ᱜᱮ ᱵᱟᱹᱱᱩᱜᱼᱟ, ᱛᱚ ᱚᱱᱟ ᱠᱷᱟᱹᱛᱤᱨ ᱞᱮᱴ ᱮᱱᱟ ᱟᱹᱰᱤ ᱛᱮᱫ ᱜᱮ᱾ ᱟᱨ ᱛᱟᱨᱯᱚᱨᱮ ᱥᱟᱣᱟᱨᱤ ᱧᱟᱢ ᱠᱮᱫᱟᱹᱧ, ᱚᱱᱟ ᱛᱮᱜᱮ ᱦᱮᱡ ᱮᱱᱟᱹᱧ᱾ ᱟᱨ ᱱᱤᱛᱚᱜ ᱫᱚ ᱮᱠᱞᱟ ᱜᱤᱭᱟᱹᱧ, ᱴᱟᱭᱤᱢ ᱠᱚ ᱦᱩᱭ ᱡᱟᱣᱨᱟᱜ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱪᱟᱞᱟᱣ ᱩᱛᱟᱹᱨ ᱞᱮᱱ ᱜᱮ ᱛᱟᱵᱚᱱ᱾ ᱟᱵᱟᱨ ᱨᱚᱯᱚᱲᱟ ᱵᱚᱱ ᱦᱟᱸᱜ ᱮᱠᱡᱟᱢ ᱦᱚᱞ ᱠᱷᱚᱱᱟᱜ ᱩᱰᱩᱠ ᱠᱟᱛᱮ ᱜᱮ᱾ ᱛᱮᱦᱮᱧ ᱫᱚ ᱨᱚᱯᱚᱲᱚᱜ ᱠᱚᱫᱚ ᱵᱟᱝ ᱜᱟᱱᱚᱜᱼᱟ, ᱵᱩᱡᱷᱟᱹᱣ ᱵᱟᱲᱟᱭᱟᱹᱧ, ᱪᱮᱫᱟᱜ ᱟᱹᱰᱤ ᱜᱟᱱ ᱜᱮ ᱰᱮᱨᱤ ᱠᱟᱹᱱᱟᱹᱧ ᱥᱮ᱾ ᱟᱨ ᱮᱠᱡᱟᱢ ᱢᱟ ᱦᱩᱭᱱᱟ ᱛᱟᱞᱮ 12ᱴᱟ ᱦᱩᱭᱩᱜ ᱞᱟᱹᱜᱤᱫ ᱱᱟ᱾ ᱟᱨ ᱱᱤᱛᱚᱜ ᱮᱠᱡᱟᱢ ᱦᱚᱞ ᱠᱷᱚᱱᱟᱜ ᱩᱰᱩᱠ, ᱟᱨ ᱩᱰᱩᱠ ᱛᱚᱨᱟ ᱧᱟᱢ ᱠᱟᱫᱮᱭᱟ ᱱᱩᱭ ᱥᱟᱵᱥᱠᱨᱟᱭᱵᱟᱨ᱾ ᱟᱨ ᱱᱤᱛᱚᱜ ᱟᱯᱮ ᱥᱟᱶ ᱧᱮᱯᱮᱞ ᱛᱚᱨᱟ ᱦᱚᱪᱚᱭ ᱠᱟᱹᱱᱟᱹᱧ᱾ ᱟᱨ ᱞᱟᱹᱭ ᱟᱠᱚ ᱢᱮ ᱟᱢᱟᱜ ᱩᱯᱨᱩᱢ ᱠᱚ᱾ ᱵᱟᱹᱧ ᱞᱟᱹᱭᱟ ᱱᱤᱛᱚᱜ ᱫᱚ᱾ ᱵᱟᱭ ᱞᱟᱹᱭᱟ᱾ ᱱᱩᱭ ᱦᱚᱸ ᱛᱟᱵᱚᱱ ᱱᱚᱰᱮ ᱜᱮ ᱠᱚᱞᱮᱡᱟ, ᱟᱫᱚ ᱱᱩᱭ ᱫᱚ ᱴᱷᱤᱠᱟᱹᱭᱤᱧᱟ ᱠᱚ ᱱᱟᱜ ᱡᱚᱛᱚ ᱦᱚᱲ᱾ ᱴᱷᱤᱠᱟᱹᱭᱟᱢ ᱱᱟᱜ᱾ ᱤᱧ ᱫᱚ ᱞᱟᱥᱢᱤ ᱦᱮᱢᱵᱨᱚᱢ᱾ ᱞᱟᱥᱢᱤ ᱦᱮᱢᱵᱨᱚᱢ᱾ ᱟᱹᱛᱩ ᱛᱟᱯᱮ? ᱟᱹᱛᱩ ᱫᱚ ᱮᱱᱛᱮ ᱰᱩᱢᱩᱨᱤᱭᱟᱹ ᱥᱮᱫ, ᱱᱩᱫᱟᱹᱰᱤ᱾ ᱱᱩᱫᱟᱹᱰᱤ, ᱚᱦᱚ᱾ ᱱᱩᱫᱟᱹᱰᱤ ᱨᱮ ᱟᱞᱮ ᱥᱮᱫ ᱯᱮᱲᱟ ᱢᱮᱱᱟᱜ ᱠᱚᱣᱟ᱾ ᱟᱪᱪᱷᱟ᱾ ᱚᱠᱚᱭ ᱛᱟᱠᱚ ᱟᱫᱚ ᱞᱟᱹᱭ ᱢᱮ ᱱᱟᱜ᱾ ᱯᱮᱲᱟ ᱠᱚᱞᱤᱧ ᱧᱟᱯᱟᱢ ᱩᱛᱟᱹᱨᱚᱜ ᱠᱟᱱᱟ ᱱᱟᱜ ᱛᱟᱵᱚ᱾ ᱟᱨ ᱱᱩᱭ ᱫᱚ ᱛᱟᱵᱚ ᱯᱤᱡᱤ, ᱤᱧ ᱠᱷᱚᱱ ᱫᱚ ᱥᱤᱱᱤᱭᱟᱨ ᱜᱮᱭᱟᱭ᱾ ᱟᱨ ᱞᱟᱹᱭᱟ ᱦᱚᱸ, ᱟᱨ ᱞᱟᱹᱭᱟ ᱫᱤᱱ ᱜᱮ ᱧᱟᱢ ᱢᱮᱭᱟ, ᱛᱟᱣ ᱦᱚᱸ ᱵᱟᱭ ᱨᱚᱲ ᱠᱟᱫᱤᱧᱟ᱾ ᱛᱮᱦᱮᱧ ᱩᱛᱟᱹᱨ, ᱦᱳᱭ, ᱦᱳᱭ᱾ ᱟᱨ ᱛᱚ ᱴᱷᱤᱠ ᱜᱮᱭᱟ, ᱟᱹᱞᱤᱧ ᱠᱷᱟᱹᱞᱤ ᱨᱚᱯᱚᱲ ᱧᱚᱜ ᱞᱮᱱ ᱜᱮᱭᱟ, ᱟᱯᱮ ᱠᱚ ᱥᱟᱶ ᱫᱚ ᱱᱤᱱᱟᱹᱜ ᱜᱮ ᱞᱟᱹᱭᱟ ᱨᱚᱯᱚᱲ ᱟᱹᱞᱤᱧ᱾ ᱱᱤᱛᱚᱜ ᱫᱚ ᱚᱲᱟᱜ ᱩᱛᱟᱹᱨ ᱜᱮ ᱨᱩᱣᱟᱹᱲᱚᱜ ᱠᱟᱹᱱᱟᱹᱧ᱾ 12:45ᱴᱟ ᱦᱩᱭ ᱜᱚᱫ ᱮᱱᱟ, ᱛᱚ ᱚᱱᱟ ᱠᱷᱟᱹᱛᱤᱨ ᱛᱮᱦᱮᱧ ᱦᱚᱸ ᱞᱳᱠᱟᱞ ᱛᱮᱜᱮ, ᱯᱩᱭᱥᱟᱹ ᱵᱟᱧᱪᱟᱣ ᱧᱚᱜᱚᱜ ᱛᱤᱧᱟ᱾ ᱮᱠᱡᱟᱢ ᱠᱚᱢᱟ ᱦᱩᱭ, ᱵᱞᱚᱜ᱾ ᱮᱠᱡᱟᱢ ᱠᱚᱢᱟ ᱛᱟᱞᱮ ᱦᱩᱭ ᱠᱟᱱ ᱜᱮᱭᱟ 11ᱴᱟ ᱠᱷᱚᱱ 11:45 ᱫᱷᱟᱹᱨᱤᱡ᱾ ᱛᱚ ᱟᱨᱦᱚᱸ ᱟᱞᱮ ᱠᱞᱟᱥᱨᱩᱢ ᱨᱮ ᱢᱟᱱᱮ ᱚᱱᱟᱨᱥ ᱯᱮᱯᱟᱨ ᱠᱟᱹᱴᱤᱡ ᱠᱞᱟᱥ ᱛᱚᱨᱟ ᱠᱮᱜᱼᱟ ᱞᱮ, ᱚᱱᱟ ᱠᱷᱟᱹᱛᱤᱨ ᱰᱮᱨᱤ ᱧᱚᱜ ᱮᱱᱟᱹᱧ᱾ ᱟᱨ ᱱᱤᱛᱚᱜ ᱫᱚ ᱩᱰᱩᱠ ᱩᱛᱟᱹᱨᱚᱜ ᱠᱟᱱᱟᱞᱮ, ᱪᱟᱞᱟᱜ ᱠᱟᱱᱟᱞᱮ᱾ ᱯᱩᱱ ᱦᱚᱲ ᱠᱚ ᱢᱟᱲᱟᱝ ᱠᱟᱱ ᱛᱟᱞᱮ, ᱪᱟᱠᱩᱞᱤᱭᱟᱹ ᱥᱮᱫ ᱨᱮᱱ ᱜᱟᱛᱮ ᱠᱟᱱᱟ ᱠᱚ᱾ ᱫᱩᱲᱩᱵ ᱟᱠᱟᱱᱟᱞᱮ ᱛᱟᱵᱚ ᱥᱴᱮᱥᱚᱱ ᱨᱮ ᱟᱨ ᱦᱟᱹᱴᱤᱧ ᱪᱟᱵᱟᱭᱮᱱᱟᱞᱮ ᱦᱟᱱᱛᱮ ᱱᱟᱛᱮ᱾ ᱢᱤᱫ ᱦᱚᱲ ᱵᱞᱚᱠ ᱥᱮᱱᱮ ᱪᱟᱞᱟᱣᱮᱱ ᱛᱟᱞᱮ ᱟᱨ ᱢᱤᱫ ᱦᱚᱲ ᱫᱚ ᱰᱟᱹᱦᱤᱜᱩᱲᱟ ᱨᱮ ᱛᱟᱦᱮᱱᱟᱭ᱾ ᱟᱨ ᱦᱮᱸ, ᱟᱨ ᱱᱚᱰᱮ ᱫᱚ ᱢᱮᱱᱟᱜ ᱞᱮᱭᱟ ᱯᱮ ᱦᱚᱲ, ᱱᱚᱱᱛᱮ ᱨᱮ ᱵᱟᱨ ᱦᱚᱲ᱾ ᱢᱟ ᱠᱚᱭᱚᱜ ᱵᱤᱱ ᱱᱤᱛᱚᱜ᱾ ᱟᱨᱮ ᱠᱚᱭᱚᱜ ᱢᱮ, ᱞᱟᱡᱟᱜ ᱠᱟᱱᱟ ᱠᱤᱱ, ᱱᱩᱠᱤᱱ ᱫᱚ ᱵᱟᱝ ᱠᱚᱭᱚᱜᱮᱜᱼᱟ ᱠᱤᱱ᱾ ᱛᱚ ᱢᱤᱫ ᱦᱚᱲ ᱫᱚ ᱵᱷᱟᱹᱜᱤ ᱪᱮᱦᱨᱟ ᱜᱮᱯᱮ ᱪᱤᱱᱦᱟᱹᱣ ᱠᱟᱫᱮᱭᱟ, ᱛᱟᱣ ᱦᱚᱸ ᱞᱟᱡᱟᱜ ᱠᱟᱱᱟᱭ, ᱩᱱᱤ ᱥᱮ ᱵᱟᱝ ᱠᱚᱭᱚᱜᱮᱜᱼᱟ᱾ ᱢᱟ ᱥᱚᱡᱷᱮᱜ ᱢᱮ᱾ ᱪᱮᱞᱮ, ᱟᱯᱮ ᱜᱮ ᱞᱟᱹᱭ ᱯᱮ, ᱱᱩᱭ ᱠᱤ ᱵᱟᱝ ᱩᱨᱩᱢ ᱠᱟᱫᱮᱭᱟ ᱯᱮ? ᱡᱚᱛᱚ ᱜᱮ ᱩᱨᱩᱢ ᱜᱮ᱾ ᱵᱟᱠᱚ ᱩᱨᱩᱢ ᱢᱟ ᱞᱟᱹᱭ ᱢᱮ ᱡᱟᱦᱟᱱᱟᱜ᱾ ᱡᱚᱦᱟᱨ ᱜᱮ᱾ ᱡᱚᱦᱟᱨ ᱜᱮ᱾ ᱤᱧ ᱫᱚ ᱠᱩᱱᱟᱹᱢᱤ ᱢᱩᱨᱢᱩ᱾ ᱟᱪᱪᱷᱟ᱾ ᱟᱞᱮ ᱫᱚ ᱥᱟᱶ ᱥᱟᱶ ᱜᱮ ᱯᱟᱲᱦᱟᱜ ᱜᱮᱭᱟᱞᱮ, ᱦᱮᱸ, ᱥᱟᱶ ᱥᱟᱶ ᱜᱮ ᱡᱚᱛᱚ ᱜᱮ᱾ ᱢᱟᱱᱮ ᱱᱩᱭ ᱦᱚᱸ ᱥᱟᱱᱛᱟᱞᱤ ᱚᱱᱟᱨᱥ ᱜᱮ ᱟᱨ ᱤᱧ ᱦᱚᱸ᱾ ᱟᱨ ᱢᱤᱫᱴᱤᱡ ᱚᱱᱛᱮ ᱨᱮ ᱫᱩᱲᱩᱵ ᱟᱠᱟᱱᱟᱭ, ᱩᱱᱤ ᱫᱚ ᱦᱮᱰᱯᱷᱳᱱ ᱞᱟᱜᱟᱣ ᱠᱟᱜᱼᱟᱭ, ᱵᱟᱱᱟᱨ ᱞᱩᱛᱩᱨ ᱮᱥᱮᱫ ᱟᱠᱟᱫ ᱛᱟᱭᱟ᱾ ᱪᱮᱫ ᱦᱚᱸ ᱵᱟᱝ ᱟᱸᱡᱚᱢᱮᱜᱼᱟ ᱚᱱᱟ ᱪᱤᱠᱟᱹ᱾ ᱟᱨ ᱱᱩᱠᱩ ᱫᱚ ᱱᱟᱦᱟᱜ ᱪᱟᱠᱩᱞᱤᱭᱟᱹ ᱟᱲᱟᱝᱜᱚᱲ ᱯᱮ ᱥᱮ? ᱟᱨ ᱤᱧ ᱫᱚ ᱫᱷᱟᱞᱵᱷᱩᱢᱜᱚᱲ ᱨᱮ᱾ ᱛᱚ ᱢᱤᱫ ᱥᱟᱶ ᱥᱟᱶ ᱛᱮᱜᱮ ᱪᱟᱞᱟᱜ ᱠᱟᱱᱟᱞᱮ᱾ ᱡᱤ ᱨᱮ ᱱᱩᱭᱟᱜ ᱦᱚᱸ ᱦᱤᱥᱴᱨᱤ, ᱤᱧᱟᱹᱜ ᱦᱚᱸ᱾ ᱛᱚ ᱚᱱᱟ ᱠᱷᱟᱹᱛᱤᱨ ᱜᱮ ᱛᱮᱦᱮᱧ ᱥᱟᱶ ᱥᱟᱶᱛᱮ ᱢᱮᱱᱟᱜ ᱞᱮᱭᱟ, ᱵᱟᱠᱷᱟᱱ ᱟᱯᱟᱱ ᱟᱹᱯᱤᱱ ᱜᱮ ᱦᱤᱡᱩᱜ ᱜᱮᱭᱟᱞᱮ ᱥᱮ᱾ ᱜᱷᱟᱴᱥᱤᱞᱟᱹ ᱥᱴᱮᱥᱚᱱ᱾ ᱵᱟᱠᱷᱟᱱ ᱢᱟᱛᱚ ᱤᱧ ᱮᱢᱱᱤ ᱨᱮ ᱵᱟᱥ ᱛᱮ ᱪᱟᱞᱟᱜ ᱟᱹᱧ, ᱛᱮᱦᱮᱧ ᱜᱮ ᱞᱳᱠᱟᱞ ᱛᱮ᱾ ᱟᱨ ᱢᱤᱫ ᱦᱚᱲ ᱢᱮᱱᱟᱭ ᱛᱟᱞᱮᱭᱟ, ᱵᱞᱚᱠ ᱪᱟᱞᱟᱣ ᱠᱟᱱᱟᱭ, ᱩᱱᱤ ᱛᱤᱨᱮ ᱦᱤᱡᱩᱜ ᱠᱟᱱᱟᱭ, ᱦᱤᱡᱩᱜ ᱟᱭ ᱱᱟᱦᱟᱜ, ᱯᱷᱳᱱ ᱞᱟᱹᱭᱟ, ᱯᱷᱳᱱ ᱟᱯᱮᱭᱟᱹᱧ ᱱᱟᱦᱟᱜ᱾ ᱱᱚᱜᱼᱚ ᱱᱟ ᱜᱟᱹᱰᱤ ᱛᱤᱧ ᱟᱬᱜᱚ ᱦᱮᱡ ᱮᱱᱟ ᱛᱟᱵᱚ, ᱥᱮᱴᱮᱨ ᱱᱟᱹᱧ ᱫᱷᱟᱞᱵᱷᱩᱢᱜᱚᱲ᱾ ᱪᱟᱞᱟᱣ ᱩᱛᱟᱹᱨᱚᱜ ᱠᱟᱹᱱᱟᱹᱧ ᱛᱟᱵᱚ ᱱᱤᱛᱚᱜ ᱫᱚ ᱚᱲᱟᱜ ᱛᱮ᱾ 2:45 ᱦᱩᱭ ᱜᱚᱫ ᱮᱱᱟ, ᱫᱟᱠᱟ ᱠᱚ ᱫᱚᱢᱮ ᱨᱮᱸᱜᱮᱡ ᱠᱟᱱᱟ᱾ ᱟᱨ ᱱᱤᱭᱟᱹ ᱱᱤᱭᱟᱹᱧ ᱦᱟᱛᱟᱣ ᱟᱠᱟᱫ ᱛᱟᱵᱚᱱᱟ, ᱱᱚᱣᱟ ᱫᱚ 5 ᱴᱟᱠᱟ, ᱡᱟᱹᱥᱛᱤ ᱫᱚ ᱵᱟᱝ᱾ ᱛᱚ ᱱᱤᱭᱟᱹ ᱪᱟᱹᱞᱩ ᱪᱟᱹᱞᱩ ᱛᱩᱞᱩᱡ ᱜᱮ ᱱᱤᱭᱟᱹ ᱡᱚᱢᱟᱹᱧ ᱟᱨ ᱱᱤᱛᱚᱜ ᱫᱚ ᱚᱲᱟᱜ ᱩᱛᱟᱹᱨ ᱜᱮ᱾ ᱛᱚ ᱪᱚᱞᱚ ᱚᱲᱟᱜ ᱥᱮᱴᱮᱨ ᱠᱟᱛᱮ ᱜᱮ ᱨᱚᱯᱚᱲᱟ ᱵᱚᱱ ᱱᱟᱦᱟᱜ ᱡᱟᱦᱟᱱᱟᱜ᱾ ᱱᱤᱛᱚᱜ ᱜᱮ ᱞᱟ ᱚᱰᱚᱠ ᱜᱩᱰᱩ ᱞᱮᱠᱟ ᱵᱚᱦᱚᱜ ᱪᱮᱫ ᱞᱮᱠᱟᱭ ᱪᱤᱠᱟᱹ ᱟᱠᱟᱫ ᱛᱟᱭᱟ, ᱚᱱᱠᱟᱢ ᱧᱮᱞᱚᱜ ᱠᱟᱱᱟ᱾ ᱥᱟᱹᱨᱤ ᱥᱟᱹᱨᱤ ᱵᱮᱥ ᱪᱮᱦᱨᱟ ᱥᱚᱡᱷᱮ ᱛᱟᱢ᱾ ᱫᱮᱞᱟ᱾ ᱤᱧ ᱫᱚ ᱢᱮᱱᱮᱫ ᱟᱹᱧ, ᱟᱢ ᱫᱚ ᱚᱠᱟᱛᱮᱢ ᱪᱟᱞᱟᱣ ᱠᱟᱱᱟ ᱯᱟᱞᱮ ᱛᱮᱦᱮᱧ ᱫᱚ ᱵᱟᱡᱟᱨ ᱫᱟᱬᱟᱱ? ᱫᱮᱞᱟ᱾ ᱱᱩᱭ ᱥᱟᱶ ᱮᱱᱮᱡ ᱡᱚᱝ ᱠᱟᱱᱟ, ᱚᱠᱟ ᱦᱚᱸ ᱵᱟᱝ ᱪᱟᱞᱟᱣ ᱠᱟᱱᱟ᱾ ᱟᱹᱜᱩᱭ ᱢᱮ ᱫᱚ᱾ ᱥᱚᱲᱚᱠ ᱫᱷᱟᱨᱮ ᱨᱮ᱾ ᱫᱚ ᱟᱹᱜᱩᱭ ᱢᱮ᱾ ᱱᱚᱜᱼᱚ ᱱᱟᱧ ᱥᱟᱨᱮᱡ ᱟᱹᱜᱩ ᱠᱟᱜᱼᱟ ᱥᱮ, ᱱᱚᱣᱟ ᱜᱮ ᱢᱮᱞᱮ ᱢᱮᱞᱮ᱾ ᱟᱹᱠᱤᱨ᱾ ᱞᱚᱜᱚᱱ ᱱᱩᱢ ᱢᱮ, ᱱᱩᱢ ᱢᱮ, ᱞᱚᱜᱚᱱ ᱱᱩᱢ ᱢᱮ᱾ ᱰᱷᱮᱨ ᱰᱷᱮᱨ ᱱᱩᱢ ᱢᱮ, ᱰᱷᱮᱨ ᱰᱷᱮᱨ᱾ ᱰᱷᱮᱨ ᱰᱷᱮᱨ ᱱᱩᱢ ᱢᱮ, ᱞᱚᱜᱚᱱ ᱞᱚᱜᱚᱱ᱾ ᱞᱚᱜᱚᱱ ᱞᱚᱜᱚᱱ ᱰᱷᱮᱨ ᱦᱟᱛᱟᱣ ᱢᱮ᱾ ᱮᱠᱞᱟ ᱜᱮ ᱡᱚᱢᱟᱢ? ᱡᱚᱦᱟᱨ, ᱡᱚᱦᱟᱨ ᱜᱚᱢᱠᱮ, ᱚᱠᱟ ᱥᱮᱫ ᱪᱟᱞᱟᱣ ᱦᱩᱭ ᱞᱮᱱᱟ? ᱤᱧ ᱫᱚ ᱚᱲᱟᱜ ᱠᱚᱫᱚ ᱟᱹᱣᱨᱤ ᱵᱚᱞᱚᱱᱟᱹᱧ, ᱱᱩᱠᱤᱱ ᱥᱚᱲᱚᱠ ᱫᱷᱟᱨᱮ ᱨᱮ ᱧᱟᱢ ᱠᱮᱫ ᱠᱤᱱᱟᱹᱧ, ᱩᱱᱠᱤᱱ ᱴᱷᱮᱡ ᱜᱮ ᱛᱤᱸᱜᱩ ᱠᱟᱹᱱᱟᱹᱧ᱾ ᱱᱤᱭᱟᱹ ᱡᱚᱢ ᱪᱟᱵᱟᱭᱟᱞᱮ, ᱡᱚᱢ ᱡᱚᱢ ᱛᱮ ᱦᱤᱡᱩᱜ ᱠᱟᱱ ᱛᱟᱦᱮᱱᱤᱧ, ᱵᱟᱹᱧ ᱡᱚᱢ ᱪᱟᱵᱟ ᱟᱠᱟᱫ ᱛᱟᱦᱮᱱᱟ ᱥᱮ᱾ ᱪᱮᱫ ᱞᱮᱠᱟᱢ ᱡᱚᱢᱮᱜᱼᱟ? ᱢᱤᱫ ᱫᱷᱟᱣ ᱨᱮ ᱵᱟᱭ ᱡᱚᱢᱮᱜᱼᱟ? ᱩᱱᱤ ᱫᱚ ᱵᱟᱭ ᱡᱚᱢᱟ, ᱞᱟᱹᱭᱮᱜᱼᱟ, "ᱤᱧ ᱫᱚ ᱜᱤᱫᱽᱨᱟᱹᱧ ᱵᱟᱝ ᱠᱟᱱᱟ᱾" ᱚᱱᱟ ᱵᱟᱹᱧ ᱡᱚᱢᱟ᱾ ᱡᱚᱱᱰᱨᱟ ᱠᱟᱱᱟ ᱥᱮ ᱱᱚᱣᱟ ᱫᱚ? ᱡᱚᱱᱰᱨᱟ ᱟᱛᱟ ᱱᱚᱜᱼᱚᱭ᱾ ᱪᱮᱫ ᱠᱟᱱᱟ? ᱱᱮ? ᱵᱟᱝ ᱡᱚᱢᱟᱭ ᱥᱮ? ᱟᱨ ᱪᱮᱫ ᱦᱚᱸ ᱟᱞᱚᱢ ᱦᱟᱹᱴᱤᱧᱟᱭᱟ, ᱦᱳᱭ᱾ ᱱᱮ, ᱱᱚᱣᱟ ᱤᱫᱤ ᱢᱮ᱾ ᱱᱚᱣᱟ ᱵᱟᱭ ᱤᱫᱤᱭᱟᱢ? ᱢᱤᱫᱴᱤᱡ ᱜᱮᱭᱟ᱾ ᱩᱢ ᱠᱟᱱᱟᱢ ᱥᱮ ᱵᱟᱝ? ᱩᱢ ᱥᱮ ᱵᱟᱝ? ᱩᱢ ᱥᱮ ᱵᱟᱝ? ᱱᱤᱛᱚᱜ ᱥᱮ ᱛᱟᱵᱚ ᱧᱤᱫᱟᱹ ᱩᱛᱟᱹᱨ ᱟᱠᱟᱱᱟ, ᱢᱟᱱᱮ ᱚᱠᱛᱚ 6ᱴᱟ ᱦᱩᱭ ᱜᱚᱫ ᱟᱠᱟᱱᱟ ᱟᱨ ᱤᱧ ᱫᱚ ᱢᱤᱱᱟᱹᱧᱟ ᱨᱟᱪᱟ ᱥᱮᱫ ᱨᱮᱜᱮ, ᱪᱮᱫᱟᱜ ᱥᱮ ᱫᱟᱠᱟ ᱪᱚᱸᱫᱟ ᱟᱠᱟᱫᱟᱹᱧ ᱨᱟᱪᱟ ᱪᱩᱞᱦᱟᱹ ᱨᱮᱜᱮ᱾ ᱫᱟᱠᱟ ᱫᱚ ᱵᱟᱝ, ᱫᱟᱠᱟ ᱫᱚ ᱤᱥᱤᱱ ᱦᱩᱭ ᱟᱠᱟᱫᱟᱹᱧ ᱟᱨ ᱩᱛᱩ ᱪᱚᱸᱫᱟ ᱟᱠᱟᱫᱟᱹᱧ, ᱫᱟᱹᱞ ᱟᱹᱞᱩ ᱜᱮ ᱩᱛᱩᱭᱟᱹᱧ ᱛᱮᱦᱮᱧ ᱦᱚᱸ᱾ ᱟᱨ ᱥᱟᱰᱮ ᱠᱟᱱᱟ ᱱᱤᱛᱚᱜ ᱦᱚᱸ ᱢᱮᱥᱤᱱ, ᱦᱚᱲ ᱯᱩᱨᱟᱹ ᱵᱷᱤᱲ ᱠᱟᱫᱮᱭᱟ ᱠᱚ, ᱴᱨᱟᱠᱴᱟᱨ ᱛᱮ ᱦᱩᱲᱩ ᱠᱚ ᱟᱹᱜᱩ ᱠᱟᱫᱟ, ᱱᱤᱛ ᱦᱚᱸ ᱯᱤᱥᱟᱹᱣᱮᱫ ᱜᱮᱭᱟᱭ, ᱚᱱᱟ ᱠᱷᱟᱹᱛᱤᱨ ᱟᱸᱡᱚᱢᱚᱜ ᱠᱟᱱᱟ ᱱᱤᱛ ᱦᱚᱸ ᱦᱮᱰᱮ ᱦᱮᱰᱮ ᱜᱮ ᱠᱟᱱᱟ᱾ ᱛᱚ ᱚᱱᱟ ᱠᱚᱫᱚ ᱡᱟᱦᱟᱸᱭᱮᱱ ᱜᱮ᱾ ᱟᱨ ᱛᱮᱦᱮᱧᱟᱜ ᱵᱞᱚᱜ ᱛᱟᱵᱚ ᱮᱱᱟᱝ ᱛᱤᱠᱤᱱ ᱨᱮ ᱦᱮᱡ ᱟᱠᱟᱱᱟᱹᱧ, ᱢᱟᱱᱮ 3ᱴᱟ ᱚᱲᱟᱜ ᱦᱤᱡᱩᱜ ᱛᱮᱜᱮ ᱥᱟᱰᱮ ᱜᱚᱫ ᱮᱱᱟ᱾ ᱛᱟᱨᱯᱚᱨᱮ ᱤᱧ ᱢᱟ ᱵᱞᱚᱜ ᱜᱮ ᱵᱟᱝ ᱵᱮᱱᱟᱣ ᱞᱮᱫᱟᱹᱧ, ᱛᱚ ᱤᱱᱟᱹ ᱛᱮᱜᱮ ᱟᱨᱦᱚᱸ ᱪᱚᱸᱫᱟ ᱵᱟᱥᱟᱝ ᱠᱟᱹᱢᱤ ᱠᱚ, ᱛᱚ ᱱᱤᱛᱚᱜ ᱧᱤᱫᱟᱹᱭᱮᱱᱟ᱾ ᱟᱫᱚ ᱛᱮᱦᱮᱧᱟᱜ ᱵᱞᱚᱜ ᱫᱚ ᱱᱚᱰᱮ ᱫᱷᱟᱹᱨᱤᱡ ᱜᱮ ᱢᱮᱱᱮᱫ ᱟᱹᱧ ᱦᱟᱸᱜ᱾ ᱟᱨ ᱢᱤᱫ ᱠᱟᱛᱷᱟ ᱮᱠᱫᱚᱢ ᱥᱟᱹᱨᱤ ᱥᱟᱹᱨᱤ ᱢᱮᱱᱮᱫ ᱟᱹᱧ, ᱚᱱᱟ ᱫᱚ ᱪᱮᱛᱟᱱ ᱟᱲᱟᱝ ᱛᱮᱫᱚ ᱵᱟᱝ, ᱥᱟᱹᱨᱤ ᱥᱟᱹᱨᱤ ᱤᱧᱟᱹᱜ ᱢᱚᱱᱮ ᱵᱷᱤᱛᱤᱨ ᱠᱷᱚᱱ ᱢᱮᱱᱮᱫ ᱟᱹᱧ᱾ ᱛᱮᱦᱮᱧ ᱠᱚᱞᱮᱡᱽ ᱨᱮ ᱥᱟᱵᱥᱠᱨᱟᱭᱵᱟᱨ ᱢᱤᱫᱴᱤᱡ ᱧᱟᱢ ᱞᱤᱫᱤᱧ, ᱛᱚ ᱩᱱᱤ ᱥᱮ ᱢᱟᱱᱮ ᱛᱤᱥ ᱠᱷᱚᱱᱟᱜ ᱞᱤᱧ ᱪᱤᱱᱦᱟᱹᱯ ᱟᱠᱟᱱ ᱞᱮᱠᱟ ᱨᱚᱲ ᱟᱹᱫᱤᱧᱟᱭ᱾ ᱛᱚ ᱱᱚᱝᱠᱟ ᱯᱮ ᱨᱚᱲᱟ, ᱟᱹᱰᱤ ᱡᱳᱨ ᱢᱟᱱᱮ ᱡᱤᱣᱤ ᱨᱮ ᱨᱟᱹᱥᱠᱟᱹ ᱵᱩᱡᱷᱟᱹᱜᱼᱟ, ᱢᱟᱱᱮ ᱜᱚᱥᱚ ᱢᱚᱱᱮ ᱦᱚᱸ ᱦᱟᱹᱨᱭᱟᱹᱲ ᱜᱮ ᱵᱩᱡᱷᱟᱹᱣ ᱜᱚᱫᱚᱜᱼᱟ᱾ ᱟᱨ ᱪᱮᱫ ᱢᱮᱱᱟᱹᱧ, ᱡᱟᱦᱟᱸᱭ ᱠᱚ ᱱᱚᱝᱠᱟ ᱧᱟᱯᱟᱢ ᱟᱵᱚᱱ ᱛᱚ ᱨᱚᱯᱚᱲ ᱯᱮ, ᱤᱧ ᱢᱟ ᱱᱟᱦᱟᱜ ᱵᱟᱹᱧ ᱪᱤᱱᱦᱟᱹᱣᱮᱫ ᱯᱮ ᱛᱟᱵᱚᱱᱟ, ᱥᱩᱫᱷᱩ ᱧᱩᱛᱩᱢ ᱛᱮᱢᱟ, ᱡᱚᱠᱷᱚᱱ ᱟᱯᱮ ᱢᱟ ᱧᱮᱞᱤᱧ ᱠᱟᱱᱟ ᱯᱮ, ᱛᱚ ᱱᱚᱝᱠᱟ ᱜᱮ ᱡᱟᱦᱟᱸ ᱨᱮ ᱧᱟᱯᱟᱢ ᱟᱵᱚᱱ ᱛᱚ ᱱᱤᱦᱟᱹᱛᱤ ᱨᱚᱲ ᱟᱯᱮ, ᱚᱱᱠᱟ ᱟᱹᱰᱤ ᱵᱷᱟᱹᱜᱤ ᱵᱩᱡᱷᱟᱹᱜ ᱜᱮᱭᱟ᱾ ᱤᱧ ᱥᱟᱹᱨᱤ ᱠᱟᱛᱷᱟ ᱞᱟᱹᱭ ᱟᱹᱧ, ᱡᱩᱫᱤ ᱢᱚᱱᱮ ᱨᱮ ᱩᱥᱟᱹᱫ ᱟᱹᱲᱤᱥ ᱛᱟᱦᱮᱱᱟ, ᱛᱚ ᱡᱚᱠᱷᱚᱱ ᱱᱚᱣᱟ ᱠᱟᱛᱷᱟ ᱠᱚ ᱩᱭᱦᱟᱹᱨ ᱜᱚᱫᱟᱢ ᱥᱮ, ᱡᱤᱣᱤ ᱠᱚ ᱦᱟᱹᱨᱭᱟᱹᱲ ᱜᱮ, ᱢᱚᱱᱮ ᱠᱚ ᱟᱹᱰᱤ ᱨᱮᱭᱟᱲ ᱜᱮ ᱵᱩᱡᱷᱟᱹᱣ ᱜᱚᱫᱚᱜᱼᱟ᱾ ᱛᱚ ᱟᱵᱟᱨ ᱱᱚᱝᱠᱟ ᱜᱮ ᱡᱟᱦᱟᱸ ᱠᱚᱨᱮ ᱵᱚᱱ ᱧᱟᱯᱟᱢᱚᱜᱼᱟ, ᱛᱚ ᱨᱚᱯᱚᱲ ᱛᱟᱵᱚᱱ ᱯᱮ᱾ ᱟᱨ ᱟᱹᱰᱤ ᱵᱷᱟᱹᱜᱤ ᱵᱩᱡᱷᱟᱹᱣ ᱮᱱᱟ ᱛᱮᱦᱮᱧ, ᱥᱟᱹᱨᱤ ᱠᱟᱛᱷᱟ᱾ ᱟᱢ ᱞᱟᱹᱭ ᱠᱟᱜ ᱟᱢ, ᱮᱱᱟᱝ ᱨᱮ ᱞᱟᱹᱭ ᱟᱹᱫᱤᱧᱟᱢ ᱡᱮ ᱢᱮᱱᱛᱮ ᱤᱧᱟᱹᱜ ᱵᱞᱚᱜ ᱫᱤᱱ ᱜᱮ ᱧᱮᱞᱟᱢ, ᱛᱚ ᱱᱚᱝᱠᱟ ᱜᱮ ᱧᱮᱞ ᱟᱠᱟ ᱛᱟᱦᱮᱱ ᱢᱮ, ᱡᱟᱦᱟᱸ ᱨᱮᱞᱟᱝ ᱧᱟᱯᱟᱢᱟ ᱟᱨᱦᱚᱸ ᱱᱚᱝᱠᱟ ᱜᱮ ᱨᱚᱯᱚᱲ ᱢᱮ ᱤᱧ ᱥᱟᱶ᱾ ᱛᱚ ᱚᱱᱟᱜᱮ ᱟᱹᱰᱤ ᱵᱮᱥ ᱵᱩᱡᱷᱟᱹᱣ ᱠᱮᱜᱼᱟᱹᱧ ᱛᱮᱦᱮᱧ ᱟᱢ ᱤᱧᱮᱢ ᱨᱚᱲ ᱟᱹᱫᱤᱧᱟ᱾ ᱟᱨ ᱠᱚᱞᱮᱡᱽ ᱡᱩᱫᱤᱧ ᱪᱟᱞᱟᱜᱼᱟ ᱛᱚ ᱱᱤᱦᱟᱹᱛᱤ ᱞᱟᱝ ᱧᱟᱯᱟᱢ ᱜᱮᱭᱟ ᱟᱞᱟᱝ ᱢᱟ᱾ ᱛᱚ ᱚᱱᱟ ᱠᱷᱟᱹᱛᱤᱨ ᱟᱹᱰᱤ ᱟᱹᱰᱤᱧ ᱥᱟᱨᱦᱟᱣ ᱢᱮᱭᱟ, ᱟᱢ ᱤᱧᱟᱹᱜ ᱵᱞᱚᱜ ᱮᱢ ᱧᱮᱞᱟ, ᱟᱢ ᱤᱧ ᱛᱮᱦᱮᱧ ᱥᱟᱶ, ᱢᱟᱱᱮ ᱟᱢ ᱤᱧ ᱥᱟᱶ ᱛᱮᱦᱮᱧ ᱨᱚᱲ ᱠᱮᱜᱼᱟᱢ, ᱚᱱᱟᱜᱮ ᱟᱹᱰᱤ ᱟᱹᱰᱤ ᱥᱟᱨᱦᱟᱣ, ᱚᱱᱛᱚᱨ ᱢᱚᱱᱮ ᱛᱮ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱵᱞᱚᱜ ᱫᱚ ᱛᱟᱵᱚᱱ ᱱᱚᱰᱮ ᱫᱷᱟᱹᱨᱤᱡ ᱜᱮ᱾ ᱡᱟᱦᱟᱸᱭ ᱠᱚ ᱵᱷᱤᱰᱤᱭᱳ ᱯᱮ ᱠᱩᱥᱤᱭᱟᱠᱟᱫ ᱛᱟᱵᱚᱱᱟ, ᱛᱚ ᱞᱟᱭᱤᱠ ᱯᱮ, ᱥᱮᱭᱟᱨ ᱯᱮ, ᱟᱨ ᱪᱮᱫ ᱞᱮᱠᱟ ᱵᱩᱡᱷᱟᱹᱣ ᱠᱮᱜᱼᱟ ᱯᱮ, ᱚᱱᱟ ᱫᱚ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ ᱤᱧ ᱦᱚᱸ᱾ ᱛᱚᱵᱮ ᱥᱮ ᱤᱧ ᱦᱚᱸ ᱱᱟᱥᱮ ᱩᱰᱤᱡ ᱤᱧ ᱴᱷᱤᱠᱟᱹᱭᱟ, ᱵᱟᱝᱟ ᱦᱟᱯᱮ ᱯᱮ ᱠᱩᱥᱤᱭᱟᱜ ᱠᱟᱱ ᱜᱮᱭᱟ ᱢᱮᱱᱛᱮ᱾ ᱟᱨ ᱱᱤᱭᱟᱹ ᱜᱮ ᱠᱷᱚᱡᱚᱜ ᱟᱹᱧ, ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱱᱤᱦᱟᱹᱛᱤ ᱯᱮ ᱥᱟᱵᱥᱠᱨᱟᱭᱤᱵᱟ᱾ ᱛᱚ ᱢᱟ ᱛᱚᱵᱮ ᱠᱷᱟᱱ ᱛᱮᱦᱮᱧ ᱫᱚ ᱱᱤᱝᱠᱟᱹ ᱜᱮ, ᱟᱨᱚ ᱟᱵᱟᱨ ᱱᱟᱣᱟ ᱵᱞᱚᱜ ᱥᱟᱶᱛᱮ ᱨᱚᱯᱚᱲᱚᱜᱼᱟ ᱵᱚ, ᱧᱟᱯᱟᱢᱚᱜᱼᱟ ᱵᱚ, ᱚᱱᱟ ᱫᱚ ᱜᱟᱯᱟ᱾ ᱛᱚ ᱛᱮᱦᱮᱧ ᱫᱚ ᱱᱤᱝᱠᱟᱹ ᱜᱮ, ᱢᱟ ᱛᱚᱵᱮ ᱡᱚᱦᱟᱨ ᱜᱮ ᱤᱧ ᱥᱮᱫ ᱠᱷᱚᱱᱟᱜ ᱱᱚᱣᱟ ᱫᱚ ᱢᱩᱪᱟᱹᱫ ᱨᱮ᱾